ढींगरा बॉयज। एक्चुअली मैं ये एक ᱦᱟᱭ ᱜᱟᱛᱮ ᱠᱚ, ᱥᱟᱱᱟᱢ ᱠᱚᱜᱮ ᱡᱚᱦᱟᱨ᱾ ᱱᱚᱣᱟ ᱤᱧᱟᱹᱜ ᱪᱮᱱᱮᱞ ᱟᱹᱫᱤᱵᱟᱹᱥᱤ ᱟᱯᱰᱮᱴ ᱥᱮᱫ ᱠᱷᱚᱱ ᱛᱮᱦᱮᱧ ᱫᱚᱧ ᱞᱟᱹᱭ ᱟᱵᱚᱱᱟ ᱰᱤᱝᱜᱽᱨᱟᱹ ᱦᱚᱲᱟᱜ ᱥᱚᱯᱷᱚᱞᱛᱟ᱾ ᱰᱤᱝᱜᱽᱨᱟᱹ ᱦᱚᱲ ᱫᱚᱵᱚᱱ ᱵᱟᱲᱟᱭᱟ, ᱠᱷᱟᱹᱞᱤ ᱛᱟᱹᱲᱤ ᱯᱟᱹᱨᱣᱟᱹ ᱠᱚ ᱧᱩᱭᱟ ᱟᱨ ᱫᱟᱬᱟ ᱢᱚᱱᱮ ᱠᱷᱟᱡ ᱦᱟᱹᱴᱤᱭᱟᱹ ᱵᱟᱹᱴᱤᱭᱟᱹ ᱢᱮᱞᱟ ᱴᱷᱮᱞᱟ ᱵᱚᱞᱟ ᱛᱮᱠᱚ ᱫᱟᱬᱟᱱᱟ ᱟᱨ ᱠᱷᱟᱹᱞᱤ ᱯᱟᱹᱨᱣᱟᱹ ᱧᱩ ᱜᱮ, ᱡᱟᱦᱟᱱᱟᱜ ᱮᱴᱟᱜᱟᱜ ᱫᱚ ᱠᱟᱹᱢᱤ ᱫᱚ ᱮᱠᱫᱚᱢ ᱜᱮ ᱵᱟᱠᱚ ᱠᱟᱹᱢᱤᱭᱟ ᱩᱱᱠᱩ ᱫᱚ᱾ ᱠᱟᱹᱢᱤ ᱫᱚ ᱟᱹᱰᱤ ᱟᱥᱠᱮᱛ ᱠᱚ ᱟᱹᱭᱠᱟᱹᱣᱟ ᱟᱨ ᱡᱟᱦᱟᱱᱟᱜ ᱟᱠᱚᱣᱟᱜ ᱡᱤᱵᱚᱱ ᱨᱮ ᱞᱟᱹᱜᱤᱫ ᱫᱚ ᱮᱠᱫᱚᱢ ᱪᱮᱫ ᱦᱚᱸ ᱵᱟᱠᱚ ᱠᱟᱹᱢᱤ ᱫᱟᱲᱮᱭᱟᱜᱼᱟ᱾ ᱩᱱᱠᱩ ᱫᱚ ᱰᱤᱝᱜᱽᱨᱟᱹ ᱦᱚᱲ ᱠᱚ ᱢᱮᱛᱟ ᱠᱚᱣᱟ, ᱮᱠᱫᱚᱢ ᱵᱚᱞᱮ ᱟᱠᱚ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱢᱮᱱᱠᱷᱟᱱ ᱱᱚᱣᱟ ᱵᱷᱤᱰᱤᱭᱳ ᱨᱤᱧ ᱞᱟᱹᱭ ᱟᱵᱚᱱᱟ, ᱰᱤᱝᱜᱽᱨᱟᱹ ᱦᱚᱲ ᱦᱚᱸ ᱟᱹᱰᱤ ᱥᱚᱯᱷᱚᱞᱛᱟ ᱠᱚ ᱧᱟᱢ ᱠᱟᱫᱟ᱾ ᱦᱮᱸ ᱜᱟᱛᱮ ᱠᱚ, ᱢᱤᱫᱴᱮᱱ ᱥᱟᱱᱛᱷᱟᱞᱤ ᱤᱭᱩᱴᱤᱭᱩᱵ ᱪᱮᱱᱮᱞ ᱦᱮᱱᱟᱜᱼᱟ, ᱰᱤᱝᱜᱽᱨᱟᱹ ᱵᱚᱭ᱾ ᱱᱚᱣᱟ ᱨᱮ ᱛᱤᱱᱟᱹᱜ ᱵᱷᱤᱰᱤᱭᱳ ᱦᱮᱱᱟᱜᱼᱟ, ᱛᱤᱱᱟᱹᱜ ᱵᱷᱤᱰᱤᱭᱳ ᱠᱚ ᱨᱤᱞᱤᱡᱽ ᱠᱟᱫᱟ, ᱡᱚᱛᱚ ᱵᱷᱤᱰᱤᱭᱳ ᱨᱮ ᱠᱚᱢ ᱥᱮ ᱠᱚᱢ ᱞᱟᱠᱷᱚ ᱵᱷᱤᱭᱩᱣᱟᱨᱥ ᱦᱮᱱᱟᱜ ᱠᱚᱣᱟ ᱱᱚᱣᱟ ᱵᱷᱤᱰᱤᱭᱳ ᱨᱮᱱ᱾ ᱟᱨ ᱚᱱᱟ ᱪᱮᱱᱮᱞ ᱠᱚ ᱫᱚᱦᱚ ᱠᱟᱫᱟ ᱰᱤᱝᱜᱽᱨᱟᱹ ᱵᱚᱭ, ᱵᱚᱞᱮ ᱮᱠᱫᱚᱢ ᱠᱳᱭ ᱢᱟᱱ ᱥᱚᱢᱢᱟᱱ ᱣᱟᱞᱟ ᱧᱩᱛᱩᱢ ᱜᱮ ᱵᱟᱹᱱᱩᱜᱼᱟ ᱚᱱᱟ ᱫᱚ᱾ ᱟᱨ ᱚᱱᱟ ᱨᱮᱱᱟᱜ ᱵᱷᱤᱰᱤᱭᱳ ᱨᱮᱱᱟᱜ ᱠᱳᱣᱟᱞᱤᱴᱤᱢ ᱧᱮᱞ ᱠᱷᱟᱡ ᱫᱚ ᱮᱠᱫᱚᱢ ᱯᱩᱨᱟᱹ ᱡᱷᱟᱠᱟᱥ ᱜᱮᱭᱟ, ᱮᱠᱫᱚᱢ ᱯᱩᱨᱟᱹ ᱦᱟᱭ ᱠᱳᱣᱟᱞᱤᱴᱤ ᱦᱮᱱᱟᱜ ᱱᱚᱣᱟ ᱵᱷᱤᱰᱤᱭᱳ ᱫᱚ᱾ ᱟᱨ ᱦᱚᱲ ᱦᱚᱸ ᱚᱱᱠᱟ ᱠᱚ ᱧᱮᱞ ᱮᱫᱟ ᱱᱚᱣᱟ ᱫᱚ, ᱮᱠᱫᱚᱢ ᱡᱮᱞᱮᱠᱟ ᱵᱷᱤᱰᱤᱭᱳ ᱠᱚ ᱵᱮᱱᱟᱣ ᱮᱫᱟ, ᱪᱟᱠᱟᱪᱟᱠ ᱦᱚᱲ ᱦᱚᱸ ᱚᱱᱠᱟ ᱜᱮ ᱮᱠᱫᱚᱢ ᱴᱟᱠᱟᱴᱟᱠ ᱠᱚ ᱧᱮᱞᱮᱫ ᱠᱟᱱᱟ᱾ ᱵᱚᱞᱮ ᱪᱮᱱᱮᱞ ᱫᱚᱠᱚ ᱫᱚᱦᱚ ᱠᱟᱫᱟ ᱰᱤᱝᱜᱽᱨᱟᱹ ᱵᱚᱭ, ᱛᱤᱱᱟᱹᱜ ᱟᱯᱢᱟᱱ ᱣᱟᱞᱟ ᱧᱩᱛᱩᱢ, ᱟᱨ ᱟᱠᱚᱣᱟᱜ ᱵᱷᱤᱰᱤᱭᱳ ᱨᱮᱭᱟᱜ ᱠᱳᱣᱟᱞᱤᱴᱤ ᱫᱚ ᱦᱮᱱᱟᱜ ᱛᱟᱠᱚᱣᱟ ᱮᱠᱫᱚᱢ ᱯᱩᱨᱟᱹ ᱦᱟᱭ ᱜᱮᱛᱟ ᱠᱚᱣᱟ, ᱟᱨ ᱦᱚᱲ ᱦᱚᱸ ᱚᱱᱠᱟ ᱠᱚ ᱧᱮᱞᱮᱫ ᱠᱟᱱ ᱛᱟᱠᱚᱣᱟ ᱱᱚᱣᱟ ᱵᱷᱤᱰᱤᱭᱳ ᱫᱚ᱾ ᱛᱚᱵᱮᱧ ᱵᱟᱲᱟᱭ ᱦᱚᱪᱚ ᱵᱚᱱᱟ, ᱰᱤᱝᱜᱽᱨᱟᱹ ᱵᱚᱭ ᱱᱚᱣᱟ ᱪᱮᱱᱮᱞ ᱫᱚ ᱪᱮᱫᱟᱜ ᱠᱚ ᱫᱚᱦᱚ ᱠᱟᱫᱟ ᱱᱩᱠᱩ ᱫᱚ ᱟᱠᱚᱣᱟᱜ ᱪᱮᱱᱮᱞ ᱨᱮᱭᱟᱜ ᱧᱩᱛᱩᱢ ᱫᱚ᱾ ᱛᱚᱵᱮ ᱫᱮᱞᱟ ᱚᱱᱟ ᱵᱷᱤᱰᱤᱭᱳ ᱧᱮᱞ ᱛᱟᱵᱚᱱ ᱯᱮ᱾ ढींगरा बॉयज, एक्चुअली में ये एक ढींगरा मतलब एक गाली है, एक हम लोग को गाली के रूप में हम लोग यूज करते थे। और बचपन से ही हम लोग सुनते आ रहे थे कि अरे ढींगरा कब काम करोगे, अरे ढींगरा कुछ करो। तो ढींगरा मीन्स होता है नल्ला, जब पढ़ लिख के कुछ नहीं कर पा रहा है तो नल्ला। तो फिर हम लोग तीनों दोस्त हम लोग मिले, तो एक दिन प्लानिंग किए, चल भाई इस गाली को थोड़ा सा हम लोग ब्रांड बनाते हैं, और ताकि बहुत कोई हम लोग ऐसे पढ़े लिखे बेरोजगार हैं जो कहीं ना कहीं घर में उसको इस टाइप से गाली मिलता है, तो उन लोग को भी लगना चाहिए कि चलो ढींगरा लोग भी काम कर सकता है और कुछ अच्छा कर सकता है। तो इसी हिसाब से हम लोग स्टार्टिंग किए। ᱛᱚᱵᱮ ᱜᱟᱛᱮ ᱠᱚ, ᱱᱚᱣᱟ ᱨᱮ ᱱᱩᱭᱮ ᱢᱮᱱ ᱠᱮᱫᱟ, ᱰᱤᱝᱜᱽᱨᱟᱹ ᱵᱚᱭ ᱫᱚ ᱩᱱᱠᱩ ᱫᱚ ᱟᱹᱰᱤ ᱯᱷᱟᱞᱛᱩ ᱦᱚᱲ ᱠᱟᱱᱟ ᱠᱚ, ᱩᱱᱠᱩ ᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ, ᱠᱷᱟᱹᱞᱤ ᱠᱳᱭ ᱢᱟᱱ ᱥᱚᱢᱢᱟᱱ ᱣᱟᱞᱟ ᱦᱚᱲ ᱜᱮ ᱵᱟᱝ ᱠᱟᱱᱟ ᱠᱚ᱾ ᱟᱠᱚᱣᱟᱜ ᱢᱮᱱ ᱫᱚ ᱠᱟᱱᱟ ᱵᱚᱞᱮ ᱮᱠᱫᱚᱢ ᱩᱱᱠᱩ ᱢᱟᱱ ᱥᱚᱢᱢᱟᱱ ᱠᱚ ᱧᱟᱢ ᱵᱚᱞᱮ ᱰᱤᱝᱜᱽᱨᱟᱹ ᱦᱚᱲ ᱦᱚᱸ᱾ ᱟᱫᱚ ᱚᱱᱟᱛᱮ ᱩᱱᱠᱩ ᱫᱚ ᱮᱠᱫᱚᱢ ᱢᱚᱡᱽ ᱢᱚᱡᱽ ᱵᱷᱤᱰᱤᱭᱳ ᱠᱚ ᱵᱮᱱᱟᱣ ᱠᱟᱫᱟ ᱟᱨ ᱧᱩᱛᱩᱢ ᱫᱚᱠᱚ ᱫᱚᱦᱚ ᱠᱟᱫᱟ ᱰᱤᱝᱨᱟᱹ ᱵᱚᱭ᱾ ᱵᱚᱞᱮ ᱰᱤᱝᱨᱟᱹ ᱦᱚᱲ ᱦᱚᱸ ᱵᱚᱞᱮ ᱡᱟᱦᱟᱱᱟᱜ ᱮ ᱪᱤᱠᱟ ᱫᱟᱲᱮᱭᱟᱜ ᱜᱮᱭᱟ, ᱩᱱᱠᱩᱣᱟᱜ ᱢᱮᱱ ᱫᱚ ᱚᱱᱟ ᱠᱟᱱᱟ᱾ ᱚᱱᱟᱭ ᱞᱟᱹᱭ ᱠᱮᱫ ᱛᱟᱵᱚᱱᱟ ᱱᱚᱣᱟ ᱵᱷᱤᱰᱤᱭᱳ ᱨᱮᱫᱚ᱾ ᱵᱚᱞᱮ ᱟᱞᱚᱢ ᱢᱮᱱᱟ ᱢᱮᱱᱛᱮ ᱤᱧ ᱫᱚ ᱰᱤᱝᱨᱟᱹ ᱠᱷᱟᱡ ᱫᱚ ᱮᱠᱫᱚᱢ ᱪᱮᱫ ᱦᱚᱸ ᱵᱟᱭ ᱪᱤᱠᱟ ᱫᱟᱲᱮᱭᱟᱜᱼᱟ, ᱯᱷᱟᱞᱛᱩ ᱜᱮᱭᱟᱭ, ᱚᱱᱠᱟᱱ ᱠᱟᱛᱷᱟ ᱫᱚ ᱵᱟᱝ ᱠᱟᱱᱟ᱾ ᱮᱠᱫᱚᱢ ᱩᱱᱤ ᱦᱚᱸ ᱡᱟᱦᱟᱱᱟᱜ ᱜᱮ ᱪᱤᱠᱟ ᱫᱟᱲᱮᱭᱟᱜ ᱜᱮᱭᱟ ᱩᱱᱤ ᱦᱚᱸ ᱵᱚᱞᱮ᱾ ᱡᱮᱞᱮᱠᱟ ᱟᱠᱚ ᱠᱚ ᱪᱤᱠᱟ ᱠᱟᱫᱟ, ᱮᱠᱫᱚᱢ ᱵᱚᱞᱮ ᱯᱩᱨᱟᱹ ᱰᱤᱝᱨᱟᱹ ᱜᱮᱭᱟ ᱠᱚ ᱟᱨ ᱮᱠᱫᱚᱢ ᱵᱷᱤᱰᱤᱭᱳ ᱫᱚ ᱯᱩᱨᱟᱹ ᱢᱚᱡᱽ ᱢᱚᱡᱽ ᱠᱚ ᱵᱮᱱᱟᱣ ᱠᱟᱫᱟ, ᱯᱩᱨᱟᱹ ᱥᱚᱯᱷᱚᱞᱛᱟ ᱠᱚ ᱧᱟᱢ ᱠᱟᱫᱟ ᱤᱭᱩᱴᱤᱭᱩᱵ ᱨᱮᱫᱚ ᱩᱱᱠᱩ ᱫᱚ᱾ ᱛᱚᱵᱮ ᱜᱟᱛᱮ ᱠᱚ, ᱱᱚᱣᱟ ᱵᱷᱤᱰᱤᱭᱳ ᱨᱮᱫᱚ ᱱᱚᱣᱟ ᱜᱤᱧ ᱵᱟᱲᱟᱭ ᱦᱚᱪᱚᱭᱮᱫ ᱵᱚᱱ ᱛᱟᱦᱮᱸᱫ, ᱩᱱᱠᱩ ᱰᱤᱝᱨᱟᱹ ᱵᱚᱭ ᱪᱮᱫᱟᱜ ᱠᱚ ᱫᱚᱦᱚ ᱠᱟᱫᱟ᱾ ᱵᱷᱤᱰᱤᱭᱳ ᱫᱚ ᱟᱹᱰᱤ ᱢᱚᱡᱽ ᱢᱚᱡᱽ ᱦᱮᱱᱟᱜ ᱛᱟᱠᱚᱣᱟ ᱟᱨ ᱧᱩᱛᱩᱢ ᱫᱚᱠᱚ ᱫᱚᱦᱚ ᱠᱟᱫᱟ ᱪᱮᱱᱮᱞ ᱨᱮᱱᱟᱜ ᱫᱚ ᱰᱤᱝᱨᱟᱹ ᱵᱚᱭ᱾ ᱛᱚᱵᱮ ᱡᱩᱫᱤ ᱵᱷᱤᱰᱤᱭᱳ ᱯᱮ ᱠᱩᱥᱤᱭᱟᱜ ᱛᱟᱵᱚᱱᱟ, ᱞᱟᱭᱤᱠ, ᱥᱮᱭᱟᱨ ᱟᱨ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ᱾ ᱢᱟ ᱛᱚᱵᱮ ᱤᱱᱠᱟ ᱜᱮ, ᱥᱟᱱᱟᱢ ᱠᱚ ᱡᱚᱦᱟᱨ᱾